ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱟᱹᱫᱤᱵᱟᱹᱥᱤ ᱠᱚᱣᱟᱜ ᱥᱟᱸᱜᱮ ᱢᱤᱫ ᱛᱮ ᱵᱟᱯᱞᱟ ᱡᱚᱢᱮᱞᱟᱭ ᱨᱮ ᱫᱚᱝ ᱮᱱᱮᱡ ᱮᱱᱟ ᱯᱚᱥᱪᱤᱢ ᱵᱚᱝᱜᱚ ᱥᱚᱨᱠᱟᱨ ᱢᱚᱢᱚᱛᱟ ᱵᱚᱱᱫᱳᱯᱟᱫᱽᱫᱷᱟᱭ᱾ ᱢᱤᱫ ᱥᱟᱱᱛᱟᱲᱤ ᱯᱟᱹᱨᱥᱤ ᱪᱤᱠᱤ ᱫᱚᱨᱚᱫᱤᱭᱟᱹ ᱫᱩᱞᱟᱹᱲᱤᱭᱟᱹ ᱯᱚᱥᱪᱤᱢ ᱢᱮᱫᱽᱱᱤᱯᱩᱨ ᱦᱚᱱᱚᱛ ᱯᱟᱪᱨᱟ ᱟᱹᱛᱩ ᱨᱤᱱᱤᱡ ᱱᱚᱞᱤᱱ ᱢᱟᱱᱰᱤ᱾ ᱵᱟᱸᱫᱮ ᱪᱮᱛᱟᱱ ᱯᱟᱹᱧᱪᱤ ᱥᱟᱹᱲᱤ ᱯᱟᱴᱷᱮ ᱵᱟᱸᱫᱮ ᱠᱟᱛᱮᱫ ᱠᱩᱥᱤ ᱨᱟᱹᱥᱠᱟᱹ ᱪᱷᱮᱡ ᱵᱮᱡ ᱱᱟᱣᱟ ᱡᱩᱨᱤᱯᱟᱹᱨᱤ ᱟᱥᱤᱥ ᱛᱷᱩᱢ ᱪᱟᱞ ᱟᱠᱚ ᱞᱟᱹᱜᱤᱫ ᱥᱮᱴᱮᱨ ᱮ ᱛᱟᱦᱮᱸ ᱠᱟᱱᱟ᱾ ᱮᱠᱮᱱ ᱥᱮᱴᱮᱨ ᱛᱷᱩᱢ ᱪᱟᱞ ᱥᱩᱢᱩᱝ ᱦᱚᱸ ᱵᱟᱝ, ᱟᱹᱫᱤᱵᱟᱹᱥᱤ ᱠᱚᱣᱟᱜ ᱫᱚᱝ ᱮᱱᱮᱡ ᱨᱮᱦᱚᱸ ᱮᱱᱮᱡ ᱢᱮᱥᱟ ᱠᱮᱫᱟ᱾ ᱟᱹᱫᱤᱵᱟᱹᱥᱤ ᱠᱚᱣᱟᱜ ᱫᱚᱝ ᱮᱱᱮᱡ ᱵᱚᱞᱮ ᱠᱟᱛᱷᱟ, ᱛᱩᱢᱫᱟᱜ ᱴᱟᱢᱟᱠ ᱥᱟᱰᱮ ᱨᱟᱣᱟᱜᱼᱟ᱾ ᱚᱠᱚᱭ ᱞᱮᱠᱟᱱ ᱨᱩᱥᱤᱠᱟ ᱢᱮᱱᱟᱭᱟ, ᱦᱚᱲᱢᱚ ᱵᱟᱝ ᱫᱚᱞᱮᱜ ᱛᱟᱭᱟ, ᱡᱟᱸᱜᱟ ᱵᱟᱝ ᱠᱚᱞᱥᱟᱜ ᱛᱟᱭᱟ᱾ ᱦᱚᱲᱢᱚ ᱢᱚᱱᱮ ᱡᱤᱣᱤ ᱨᱟᱹᱥᱠᱟᱹ ᱛᱮ ᱪᱷᱤᱞᱠᱟᱹ ᱪᱷᱤᱞᱠᱤ᱾ ᱯᱟᱨᱚᱢᱮᱱ 8 ᱡᱩᱱ 2022 ᱢᱟᱹᱦᱤᱛ ᱦᱤᱞᱚᱜ ᱯᱚᱥᱪᱤᱢ ᱵᱚᱝᱜᱚ ᱯᱚᱱᱚᱛ ᱨᱮᱱᱟᱜ ᱟᱞᱤᱯᱩᱨ ᱫᱩᱣᱟᱨ ᱡᱮᱞᱟ ᱨᱮᱱᱟᱜ ᱦᱟᱥᱤᱢᱟᱨᱟ ᱥᱩᱦᱟᱥᱤᱱᱤ ᱪᱟ ᱵᱟᱜᱟᱱ ᱰᱟᱹᱦᱤ ᱨᱮ ᱜᱚᱱᱚ ᱵᱤᱵᱟᱦᱚ ᱥᱮ ᱥᱟᱸᱜᱮ ᱢᱤᱫ ᱛᱮ ᱵᱟᱯᱞᱟ ᱡᱚᱢᱮᱞᱟᱭ ᱨᱮ ᱛᱟᱦᱮᱸ ᱠᱟᱱᱟ ᱯᱚᱥᱪᱤᱢ ᱵᱚᱝᱜᱚ ᱥᱚᱨᱠᱟᱨ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ᱾ ᱵᱟᱰᱟᱭ ᱟᱠᱟᱱᱟ, 510 ᱜᱚᱴᱟᱝ ᱡᱚᱲᱟ ᱱᱟᱣᱟ ᱡᱩᱨᱤᱯᱟᱹᱨᱤ ᱠᱚ ᱢᱤᱫ ᱛᱮ ᱵᱟᱯᱞᱟ ᱠᱟᱹᱢᱤ ᱥᱟᱹᱜᱩᱱ ᱥᱟᱹᱨᱤᱭᱮᱱᱟ᱾ ᱩᱱᱠᱩ ᱥᱟᱱᱟᱢ ᱠᱚᱜᱮ ᱟᱥᱤᱥ ᱛᱷᱩᱢ ᱪᱟᱞᱟᱫ ᱠᱚᱣᱟᱭ ᱢᱩᱠᱷᱭᱚᱢᱚᱱᱛᱨᱤ᱾ ᱥᱟᱱᱟᱢ ᱱᱟᱣᱟ ᱡᱩᱨᱤᱯᱟᱹᱨᱤ ᱠᱚᱜᱮ 25,000 ᱠᱟᱛᱮ ᱴᱟᱠᱟ ᱟᱨ ᱚᱲᱟᱜ ᱥᱚᱝᱥᱟᱨ ᱞᱟᱹᱜᱤᱫ ᱥᱟᱢᱟᱱ ᱠᱚ ᱪᱟᱞ ᱦᱩᱭ ᱟᱠᱟᱱᱟ᱾ ᱚᱱᱟ ᱴᱚᱴᱷᱟ ᱨᱮ ᱟᱹᱫᱤᱵᱟᱹᱥᱤ ᱠᱚ ᱚᱱᱟ ᱵᱟᱯᱞᱟ ᱨᱮ ᱥᱮᱞᱮᱫ ᱞᱮᱱ ᱨᱮᱦᱚᱸ ᱟᱹᱫᱤᱵᱟᱹᱥᱤ ᱥᱟᱱᱛᱟᱲ ᱠᱚᱣᱟᱜ ᱵᱟᱯᱞᱟ ᱥᱮᱞᱮᱫ ᱫᱚ ᱵᱟᱝ ᱫᱤᱥᱟᱹ ᱟᱠᱟᱱᱟ᱾ ᱚᱱᱟ ᱟᱠᱷᱲᱟ ᱨᱮ ᱡᱮᱞᱟ ᱨᱮᱱ ᱪᱮᱛᱟᱱ ᱛᱷᱟᱠ ᱨᱮᱱ ᱯᱩᱞᱤᱥ ᱚᱯᱷᱤᱥᱟᱨ ᱠᱚ, ᱡᱮᱞᱟ ᱥᱟᱥᱚᱱᱤᱭᱟᱹ ᱠᱚ, ᱯᱚᱱᱚᱛ ᱨᱮᱱ ᱥᱚᱨᱠᱟᱨᱤ ᱚᱫᱷᱤᱠᱟᱨᱤ ᱠᱚ, ᱱᱮᱛᱟ ᱢᱚᱱᱛᱨᱤ ᱠᱚ ᱥᱮᱴᱮᱨ ᱠᱚ ᱛᱟᱦᱮᱸ ᱠᱟᱱᱟ᱾ ᱩᱱᱠᱩ ᱠᱚ ᱢᱩᱫᱽᱨᱮ ᱯᱚᱥᱪᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱢᱚᱱᱛᱨᱤ ᱵᱤᱨᱵᱟᱦᱟ ᱦᱟᱸᱥᱫᱟ ᱦᱚᱸ ᱥᱮᱴᱮᱨ ᱮ ᱛᱟᱦᱮᱸ ᱠᱟᱱᱟ᱾ ᱢᱚᱱᱛᱨᱤ ᱵᱤᱨᱵᱟᱦᱟ ᱦᱟᱸᱥᱫᱟ ᱟᱨ ᱢᱟᱱᱚᱱᱤᱭᱟ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱟᱠᱷᱲᱟ ᱨᱮ ᱪᱮᱫ ᱠᱚᱠᱤᱱ ᱛᱷᱩᱛᱤ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ জোহার। সবার প্রথমে আমাদের সকলের প্রিয়, আমাদের রাজ্যের মুখ্যমন্ত্রী, আমাদের অভিভাবক, ওনাকে জোহার জানাই। তার সাথে সাথে মঞ্চে উপস্থিত সমস্ত অতিথিদেরকে যথাযোগ্য স্থানে সম্মান জানাই এবং যারা দর্শক আসনে বসে আছেন কিংবা দাঁড়িয়ে আছেন, যাদেরকে আমি আমাদের হৃৎপিণ্ড মনে করি, তাদের সবাইকে বড়দের প্রণাম এবং ছোটদের ভালোবাসা জানাচ্ছি। এবং তার সাথে সাথে যারা আজকের দিন থেকে আমাদের রাজ্যের মুখ্যমন্ত্রী, আমাদের অভিভাবকের আশীর্বাদে নতুন জীবনের পাড়ি দিতে চলেছেন, তাদের সকলকে অসংখ্য শুভেচ্ছা জানাচ্ছি। আজকে বলতে ভালো লাগছে যে আমি আদিবাসী একটা মেয়ে, আমি একটা সাঁওতাল মেয়ে, এবং এইটা ভালো লাগছে এই জন্যে বলতে যে আমাদের রাজ্যের মুখ্যমন্ত্রী মমতা বন্দ্যোপাধ্যায়ের মতো একজন মানুষ আছেন, যার জন্যে আজকে গর্ব করে বলতে ভালো লাগে যে আমরা এই বাংলার মানুষ এবং আমরা আদিবাসী মানুষ। আমি বেশি বক্তব্য বলবো না, শুধু এই কথাই আপনাদের কাছে বলতে চাই, যদি আদিবাসী মানুষ হিসেবে বাঁচতে চান, মেরুদণ্ড সোজা করে মাথা উঁচু করে বাঁচতে চান, তাহলে একটা আদিবাসী মেয়ে হয়ে সবার কাছে আহ্বান জানাবো যে আসুন সবাই মিলে আমাদের প্রিয় মানুষটার হাত শক্ত করি এবং এই পশ্চিমবঙ্গকে আরও ভালো করে সাজিয়ে তুলি। কারণ আদিবাসী মানুষের কথা কেউ ভাবেনি আগে। আমি যতদিন দেখেছি, ছোট থেকে বড় হয়েছি, কারণ আমি একটা রাজনৈতিক পরিবারের মেয়ে, বিভিন্নভাবে অত্যাচারিত হতে দেখেছি মানুষকে। আমাদের রাজ্যের মুখ্যমন্ত্রী মমতা বন্দ্যোপাধ্যায় যেদিন থেকে পশ্চিমবঙ্গের দায়িত্বে এসেছেন, তারপর থেকে আদিবাসী মানুষের জীবনযাত্রা থেকে আরম্ভ করে সব কিছু কিন্তু বদলে গেছে। তাই একটা আদিবাসী মেয়ে হিসেবে, একটা সাঁওতাল মেয়ে হিসেবে আপনাদের কাছে করজোড়ে বিনীত আবেদন করতে চাই যে আসুন আমরা দেখিয়ে দিই যে আদিবাসী মানুষরা আমরা মমতা বন্দ্যোপাধ্যায়ের পাশে আছি এবং এই রাজ্যকে আর কারো প্রলোভনে পা দিতে দেব না। এই রাজ্যে পশ্চিমবঙ্গের মতো জায়গায় শেষ কথা মমতা বন্দ্যোপাধ্যায় বলবেন। আমাদের তৃণমূল কংগ্রেসের পক্ষ থেকে আমরা কথা বলবো, কারণ আমরা আদিবাসী মানুষজন, আমাদেরকে যারাই ভুল বোঝায় আমরা ভুল বুঝেছি। তাই আপনাদের কাছে আহ্বান, আর ভুল বুঝবেন না, কারো প্রলোভনে পা দেবেন না। যদি সত্যি আদিবাসী হয়ে বাঁচতে চান, তাহলে আমাদের প্রিয় মানুষটা, আমাদের সকলের, যিনি সকাল থেকে সন্ধ্যা 24 ঘন্টা শুধু ছুটে বেড়ান পাহাড় থেকে সমুদ্রে, সেই মানুষটার হাত শক্ত করি এবং গর্বের সাথে বলি, গর্বের সাথে মাথা উঁচু করে বাঁচি যে আমরা আদিবাসী মানুষ। এবং আপনাদের কাছে আহ্বান করতে চাই, আপনারা সবাই মিলে বলবেন, আমরা আদিবাসী সবাই মিলে বলবো যে দিদি, আপনি এগিয়ে চলুন, আমরা আপনার পাশে আছি, আপনার জন্য আমাদের শরীরের শেষ রক্তবিন্দুটুকু বিলিয়ে দেব, কিন্তু এই পশ্চিমবঙ্গকে অন্য কারো প্রবেশদ্বার করতে দেব না। আপনি যেভাবে আমাদেরকে আদেশ করবেন, আমরা আদিবাসী মানুষজন আপনার পাশে আছি, আপনার সৈনিক হয়ে লড়বো, কারণ বাংলাকে আমরা ভালোবাসি। এর আগে এইভাবে সম্মান আমাদেরকে কেউ দেয়নি। আমি জঙ্গলমহল থেকে উঠে আসা মেয়ে, যারা টিভিতে, নিউজ পেপারে দেখেছেন যে কিভাবে জঙ্গলমহল অশান্ত হয়েছিল, দীর্ঘ 34 বছরেও আমরা দেখেছিলাম সেইখানে অত্যাচারিত হতে মানুষকে। কিন্তু আজ আমরা ঘুরে বেড়াই। দেখুন, আজকে দিদি ডেকে পাঠিয়েছেন, আমি ওই জন্য দিদিকে অসংখ্য ধন্যবাদ তো দেব না, দিদি অনেক বড়। আমি দিদিকে বলতে চাই যে আপনি এভাবে আশীর্বাদ করুন, আপনার আশীর্বাদ নিয়ে আপনি যেখানে বলবেন, যেমনভাবে বলবেন, আপনার সৈনিক হয়ে আমি লড়তে রাজি আছি, কিন্তু আর কোনো মানুষকে অত্যাচারিত হতে দেব না, সেই প্রতিশ্রুতি নিয়ে মাঠে নেমেছি। আপনি এভাবেই আমাদের পাশে থাকুন, আমরা আদিবাসী মানুষজন আপনার পাশে থাকব। এই বলে সবাইকে যথাযোগ্য স্থানে সম্মান জানিয়ে, বড়দের প্রণাম জানিয়ে, ছোটদের ভালোবাসা জানিয়ে শেষ করছি। ᱢᱩᱪᱟᱹᱫ ᱨᱮ ᱟᱨ ᱢᱤᱫᱴᱮᱱ ᱠᱟᱛᱷᱟᱧ ᱞᱟᱹᱭ ᱦᱚᱴᱚ ᱠᱟᱜ ᱜᱮ ᱥᱟᱱᱛᱟᱲ ᱛᱮ, ᱠᱟᱨᱚᱱ ᱥᱟᱱᱛᱟᱲ ᱠᱩᱲᱤ ᱜᱤᱫᱽᱨᱟᱹ ᱠᱟᱹᱱᱟᱹᱧ᱾ ᱡᱟᱦᱟᱸ ᱛᱤᱱᱟᱹᱜ ᱱᱤᱭᱟᱹ ᱠᱚᱨᱮ ᱟᱹᱫᱤᱵᱟᱹᱥᱤ ᱦᱚᱲ ᱢᱮᱱᱟᱜ ᱵᱚᱱᱟ ᱥᱮ ᱥᱟᱱᱛᱟᱲ ᱦᱚᱲ ᱢᱮᱱᱟᱜ ᱵᱚᱱᱟ, ᱦᱤᱡᱩᱜ ᱟᱵᱚᱱ ᱡᱚᱛᱚ ᱢᱤᱫ ᱥᱟᱝᱛᱮ ᱛᱤ ᱠᱮᱴᱮᱡ ᱠᱟᱛᱮ ᱵᱚᱱ ᱞᱟᱦᱟᱜᱼᱟ᱾ ᱟᱵᱚᱭᱤᱡ ᱯᱨᱤᱭᱚ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭᱟᱜ ᱛᱤ ᱠᱮᱴᱮᱡ ᱠᱟᱛᱮ ᱵᱚᱱ ᱥᱟᱵᱟ ᱟᱨ ᱵᱚᱱ ᱞᱟᱹᱭᱟ, "ᱫᱤᱫᱤ, ᱟᱢ ᱞᱟᱦᱟᱜ ᱢᱮ, ᱟᱞᱮ ᱢᱮᱱᱟᱜ ᱞᱮᱭᱟ ᱟᱢ ᱥᱟᱶᱛᱮ᱾" ᱠᱟᱨᱚᱱ ᱟᱹᱫᱤᱵᱟᱹᱥᱤ ᱦᱚᱲ ᱠᱚ ᱟᱫᱚ ᱚᱠᱟ ᱥᱮᱫ ᱦᱚᱸ ᱵᱟᱞᱮ ᱪᱷᱤᱢ ᱪᱷᱟᱹᱛᱩᱨᱚᱜᱼᱟ, ᱢᱤᱫ ᱠᱟᱛᱮ ᱞᱮ ᱞᱟᱹᱲᱦᱟᱹᱭᱟ᱾ ᱟᱢ ᱞᱟᱦᱟ ᱛᱮ ᱪᱟᱞᱟᱜ ᱢᱮ, ᱟᱞᱮ ᱟᱢ ᱛᱟᱭᱚᱢ ᱛᱟᱭᱚᱢ ᱛᱮᱞᱮ ᱪᱟᱞᱟᱜ ᱠᱟᱱᱟ᱾ ᱠᱟᱨᱚᱱ ᱟᱹᱫᱤᱵᱟᱹᱥᱤ ᱦᱚᱲ ᱠᱚ ᱟᱹᱰᱤ ᱦᱚᱲ ᱠᱚ ᱵᱷᱩᱞᱟᱹᱣᱮᱫ ᱵᱚᱱᱟ, ᱢᱮᱱᱠᱷᱟᱱ ᱟᱵᱚ ᱚᱱᱟ ᱵᱷᱩᱞᱟᱹᱣ ᱨᱮ ᱟᱞᱚᱵᱚᱱ ᱪᱟᱞᱟᱜ ᱢᱟ᱾ ᱡᱩᱫᱤ ᱥᱟᱹᱨᱤ ᱜᱮ ᱟᱹᱫᱤᱵᱟᱹᱥᱤ ᱦᱚᱲ ᱟᱛᱮ ᱵᱟᱧᱪᱟᱣ ᱛᱟᱦᱮᱸ ᱥᱟᱱᱟ ᱵᱚᱱᱟ, ᱛᱟᱦᱞᱮ ᱫᱮᱞᱟ ᱵᱚᱱ ᱦᱤᱡᱩᱜ ᱢᱟ᱾ ᱦᱤᱡᱩᱜ ᱠᱟᱱ ᱫᱤᱱ ᱨᱮ ᱟᱵᱚ ᱵᱚ ᱠᱟᱛᱷᱟ ᱵᱚᱱ ᱞᱟᱹᱭᱟ, ᱢᱚᱢᱚᱛᱟ ᱵᱚᱱᱫᱳᱯᱟᱫᱽᱫᱷᱟᱭᱟᱜ ᱟᱹᱭᱩᱨ ᱛᱮ ᱞᱟᱦᱟᱜ ᱟᱵᱚᱱ ᱥᱮ ᱟᱹᱫᱤᱵᱟᱹᱥᱤ ᱠᱚᱵᱚᱱ ᱵᱟᱧᱪᱟᱜᱼᱟ᱾ ᱢᱟ ᱛᱟᱦᱞᱮ ᱥᱟᱱᱟᱢ ᱠᱚᱜᱮ ᱢᱟᱨᱟᱝ ᱠᱚᱫᱚ ᱡᱚᱦᱟᱨ, ᱠᱟᱹᱴᱤᱡ ᱠᱚᱫᱚ ᱫᱩᱞᱟᱹᱲ ᱪᱟᱞ ᱠᱟᱛᱮ ᱱᱚᱰᱮ ᱜᱮ ᱤᱧᱟᱹᱜ ᱵᱚᱠᱛᱚᱵᱚᱧ ᱢᱩᱪᱟᱹᱫ ᱮᱫᱟ᱾ ᱡᱚᱦᱟᱨ᱾ ঝাড়গ্রাম থেকে বীরবাহা হাঁসদা ছুটে এসছে। ওর বাবা নরেন হাঁসদা পলিটিক্স করতো, আমাদের সাথে না, কিন্তু বীরবাহা একজন বড় ফিল্ম স্টার। আপনারা কি জানেন, আদিবাসী মেয়েদের মধ্যে বীরবাহা খুব বড় ফিল্ম স্টার এবং ও ভীষণ পপুলার ঝাড়গ্রামে। সাঁওতালিদের মধ্যে ওর অনেক সিনেমা আছে। আমার আজকে ভালো লাগছিল দেখে, আমি যখন हस्बैंड वाइफ जिसको नया जो शुभ विवाह हो रहा है, शादी हो रहा है, मेरे को सादरी भाषा आता है, लेकिन हम इतना नहीं बोल सकती हूँ। कुड़ुख भाषा को भी हम लोगों ने, उसको भी हम लोग एफिलिएशन किया है। और जो बुलू चिके हमारा भाई, हमरो भाई, जब सादरी भाषा में बोल रहा था, तो मैं उसको पूरा हर वर्ड हम समझ गया। जैसे पहाड़ी भाई बहन अगर है, हम पहाड़ का भाषा भी समझते हैं। हर दफे हम देखा राभा, बहुत सारे हिल एरिया का ट्राइबल भाई बहन भी आए हैं, जिसको हम बोलते हैं हर दफे तपाई हारू कस्तो हानुहानचे, हानुहानचो, वो लोग कहते हैं भालछो, लामछो। तो मैं ଚାହୁଁଛି आप लोगों को अभिनंदन करने के लिए। मेरे को इतना अच्छा लगा, आदिवासी भाई बहन ने इतना सुंदर डांस करते हैं, इतना सुंदर गाना बजाते हैं, उसको धामसा मादल छोड़ के, ये टीम छोड़ के, हमारा बंगाल में पूजा नहीं होता है। दुर्गा पूजा में देखो, हर टीम कोई ना कोई जगह से हर क्लब ले लेते हैं। और अभी तो ये साल नया चमक देना हुआ है। क्योंकि हमारे यूनेस्को हेरिटेज मिल गया, तो इसी के लिए देश के लिए बहुत गर्व का बात है। आपको बेटा बेटी पढ़ाशुना करेगा, 10 लाख रुपया का क्रेडिट कार्ड बना दिया। And for Scheduled Caste, Scheduled Tribe, अगर आपको बाहर में भी पढ़ने जाना होता तो आपको 20 लाख रुपया का सॉफ्ट लोन एक गवर्नमेंट देता है, आपको पता होना चाहिए। और एक चीज मैं बताने चाहूंगी आप लोगों को लिए, पहले आदिवासी का जमीन सब लोग कैप्चर कर रहा था, लेकिन हमने एक नोटिस कर दिया, हम एक कानून बना दिया कि आदिवासी का जमीन कोई लोग नहीं ले सकता है। अगर वो लेता है, वो बेकानूनी है, वो नहीं होगा, उसको वापस देना जरूरी है। मैंने ये भी कर दिया। ऐसे बहुत सारे काम है, लेकिन आज का शुभ दिन पर आप लोग डांस देखिए, गाना सुनिए, मंत्र सुनिए। जो पुरोहित है हमारा पूजा स्थान के लिए, जो गुरु है, गुरुजी है, हम सबको नमस्ते कहते हैं, हम प्रणाम निवेदन करते हैं, जय जोहार कहते हैं, और आप लोगों का जिंदगी बहुत बढ़िया हो। आने वाला दिन में आपका घर से इतना इतना चीज मिले कि पूरा विश्व चमक जाए। आपका घर से रोशनी मिलना चाहिए, रोशनी मिलना चाहिए। आपका घर में सब कुछ है, आपका दिल सबसे बड़ा है। रुपया जिंदगी में सब कुछ नहीं होता है, लेकिन दिल सबसे बड़ा होता है। अगर दिल अच्छा रहता तो आम जनता अच्छा रहता। আজকে আমরা 510 জোড়া পরিবারকে বিয়ে দিলাম। প্রশাসনের পক্ষ থেকে করেছেন এটা। আমি পুলিশ প্রশাসন, জেলা অ্যাডমিনিস্ট্রেশন সবাইকে ধন্যবাদ জানাচ্ছি। এবং রূপশ্রী প্রোগ্রামের যে 25,000 টাকা করে আমরা প্রত্যেকটা পরিবারের হাতে তুলে দিয়েছি, যে 510 জনের এখানে বিয়ে হচ্ছে, ব্যাংকে চেক অলরেডি চলে গেছে। আমরা প্রায় 13 লক্ষ মেয়েকে বিয়েতে, शादी में 13 लाख शादी में बेटी को हम रूपश्री प्रोग्राम में हम 25,000 करके दिया है। आप लोग अच्छा रहेंगे तो मैं अच्छा रहूँगा, लेकिन आप नहीं रहेंगे तो हम कहाँ जाएंगे? तो इसी के लिए आप लोग अच्छे रहे, आसमान का माफिक आप लोग भी हंसते रहे, हम लोग भी हंसते रहे। कभी कभी भेंट होगा, कभी कभी देखा होगा, कभी कभी आएगा, कभी शादी होएगा, कभी जन्मदिन होगा, कभी करम पूजा होगा, कभी हुल पूजा होएगा, और हम भी आके कहेगा कि आप लोगों ने अच्छा रहे, अच्छा रहे, अच्छा रहे। ट्राइबल, आपका आदिवासी भाई बहन जिंदाबाद, हमारा तपसीली भाई बहन जिंदाबाद, हमारा ओबीसी भाई बहन जिंदाबाद, हमारा हर धर्म, हर वर्ण, हर जाति का हर आदमी आपको लिए प्रे करते हैं। हम लोग आज आपको लिए सब परिवार, हम बंगाल को आप लोगों के लिए प्रे करते हैं। आप लोगों को परिवार में सुख हो, समृद्धि हो, शांति हो, স্বস্তি हो। আমাদের বাংলায় আমরা সবাই বাংলার মাটি, বাংলার জল, বাংলার বায়ু, বাংলার ফল পূর্ণ হোক, পূর্ণ হোক, পূর্ণ হোক। হে ভগবান, ঈশ্বর ও আল্লাহ, তেরে নাম, সবকো সুমতি দে ভগবান। জয় হিন্দ, জয় বাংলা, জয় জোহার। ভালো থাকুন সকলে, অনেক ধন্যবাদ। ᱢᱤᱫ ᱚᱠᱛᱚ ᱧᱮᱞ ᱟᱠᱟᱱᱟ, ᱯᱚᱪᱷᱤᱢ ᱵᱟᱝᱞᱟ ᱯᱚᱱᱚᱛ ᱯᱚᱪᱷᱤᱢ ᱢᱮᱫᱽᱱᱤᱯᱩᱨ ᱦᱚᱱᱚᱛ ᱨᱮ ᱢᱮᱱᱟᱜ ᱠᱚᱛᱚᱣᱟᱞᱤ ᱛᱷᱟᱱᱟ ᱫᱟᱨᱣᱟ ᱟᱛᱳ ᱨᱮᱱᱟᱜ ᱧᱩᱛᱩᱢ ᱫᱚ ᱯᱟᱪᱨᱟ᱾ ᱚᱱᱟ ᱟᱛᱳ ᱨᱤᱱᱤᱡ ᱢᱤᱫ ᱜᱚᱢᱠᱮ ᱱᱚᱞᱤᱱ ᱢᱟᱱᱰᱤ, ᱡᱟᱦᱟᱸᱭ ᱱᱚᱞᱤᱱ ᱢᱟᱱᱰᱤ ᱫᱚ ᱧᱮᱞ ᱟᱠᱟᱱᱟ ᱟᱛᱳ ᱫᱤᱥᱚᱢ ᱥᱟᱦᱟᱨ ᱱᱟᱜᱟᱨ ᱠᱚᱨᱮᱱᱟᱜ ᱢᱤᱫᱩᱱ ᱡᱚᱢᱮᱞᱟᱭ ᱯᱟᱹᱨᱥᱤ ᱥᱟᱶᱦᱮᱫ ᱦᱮᱞᱢᱮᱞ ᱠᱚᱨᱮ ᱥᱟᱱᱛᱟᱲᱤ ᱠᱷᱚᱵᱚᱨ ᱠᱟᱜᱚᱡᱽ ᱥᱟᱠᱟᱢ, ᱥᱟᱱᱛᱟᱲᱤ ᱯᱩᱛᱷᱤ ᱯᱟᱛᱷᱟᱢ ᱠᱚ ᱥᱟᱵ ᱠᱟᱛᱮ ᱟᱹᱪᱩᱨ ᱵᱟᱲᱟᱭ ᱠᱚᱜᱼᱟ ᱯᱟᱹᱴᱷᱩᱣᱟᱹ ᱡᱤᱭᱚᱱ ᱠᱷᱚᱱ ᱜᱮ᱾ ᱧᱮᱞ ᱟᱠᱟᱱᱟᱭ ᱦᱚᱲ ᱠᱚ ᱛᱟᱞᱟᱨᱮ ᱥᱟᱱᱛᱟᱲᱤ ᱯᱟᱹᱨᱥᱤ ᱪᱤᱠᱤ ᱠᱚ ᱨᱮᱱᱟᱜ ᱠᱟᱛᱷᱟ ᱦᱚᱲ ᱛᱟᱞᱟᱨᱮ ᱯᱟᱥᱱᱟᱣ ᱯᱟᱨᱥᱟᱞ᱾ ᱡᱟᱦᱟᱸᱭ ᱜᱚᱢᱠᱮ ᱫᱚ ᱛᱮᱦᱮᱧ ᱫᱚ ᱯᱚᱪᱷᱤᱢ ᱵᱟᱝᱞᱟ ᱯᱚᱱᱚᱛ ᱵᱚᱨᱫᱷᱚᱢᱟᱱ ᱢᱟᱱᱠᱚᱨ ᱠᱚᱞᱮᱡᱽ ᱨᱮ ᱥᱟᱱᱛᱟᱲᱤ ᱯᱟᱹᱨᱥᱤ ᱨᱤᱱᱤᱡ ᱢᱟᱪᱮᱛ ᱮ ᱦᱩᱭ ᱟᱠᱟᱱᱟ᱾ ᱩᱱᱤ ᱜᱚᱢᱠᱮ ᱜᱮ ᱛᱮᱦᱮᱧ ᱥᱟᱨ ᱥᱟᱹᱜᱩᱱ ᱴᱤᱵᱷᱤ ᱪᱮᱱᱮᱞ ᱨᱮᱵᱚᱱ ᱧᱟᱢ ᱟᱠᱟᱫᱮᱭᱟ᱾ ᱥᱟᱱᱛᱟᱲᱤ ᱪᱤᱠᱤ ᱯᱟᱹᱨᱥᱤ ᱤᱫᱤ ᱠᱟᱛᱮ ᱪᱮᱫ ᱠᱚᱭ ᱢᱮᱱ ᱟᱠᱟᱫᱟ, ᱠᱷᱟᱴᱚ ᱢᱟᱪᱷᱟᱛᱮ ᱚᱱᱟ ᱜᱮ ᱫᱮᱞᱟ ᱵᱚᱱ ᱧᱮᱞ ᱜᱚᱫ ᱞᱮᱜᱮ ᱟᱨ ᱵᱚᱱ ᱟᱸᱡᱚᱢ ᱜᱚᱫ ᱞᱮᱜᱮ᱾ ᱯᱚᱪᱷᱤᱢ ᱢᱮᱫᱽᱱᱤᱯᱩᱨ ᱡᱮᱞᱟ ᱨᱮᱱᱟᱜ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ ᱢᱤᱫ ᱚᱠᱛᱚ ᱢᱤᱫ ᱜᱚᱢᱠᱮ ᱟᱹᱛᱩ ᱫᱤᱥᱚᱢ ᱥᱟᱦᱟᱨ ᱱᱟᱜᱟᱨ ᱠᱚᱨᱮ ᱡᱟᱦᱟᱸᱭ ᱫᱚ ᱥᱟᱱᱛᱟᱲᱤ ᱯᱩᱛᱷᱤ ᱯᱟᱛᱷᱟᱢ ᱵᱟᱝᱠᱷᱟᱱ ᱥᱟᱱᱛᱟᱲᱤ ᱠᱷᱚᱵᱚᱨ ᱠᱟᱜᱚᱡᱽ ᱟᱛᱮ ᱫᱟᱬᱟᱱ ᱠᱟᱱ ᱛᱟᱦᱮᱸᱫ, ᱚᱱᱠᱟᱱ ᱜᱚᱢᱠᱮ ᱢᱤᱫ ᱦᱚᱲ ᱵᱚᱱ ᱧᱟᱢ ᱠᱟᱫᱮᱭᱟ᱾ ᱩᱱᱤ ᱜᱚᱢᱠᱮ ᱵᱚᱱ ᱠᱩᱞᱤᱭᱮᱭᱟ᱾ ᱜᱚᱢᱠᱮ, ᱟᱞᱮ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱜᱚᱢᱠᱮ, ᱟᱞᱮ ᱵᱟᱲᱟᱭ ᱵᱩᱡᱷᱟᱹᱣ ᱞᱮᱭᱟ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱱᱚᱞᱤᱱ ᱢᱟᱱᱰᱤ᱾ ᱞᱟᱹᱭ ᱟᱞᱮᱢ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱯᱚᱥᱪᱤᱢ ᱢᱮᱫᱽᱱᱤᱯᱩᱨ ᱨᱮᱭᱟᱜ ᱠᱳᱛᱣᱟᱞᱤ ᱛᱷᱟᱱᱟ ᱯᱟᱸᱪᱨᱟ ᱟᱛᱳ ᱨᱮ᱾ ᱟᱪᱪᱷᱟ, ᱱᱮᱛᱟᱨ ᱫᱚ ᱪᱮᱫ ᱮᱢ ᱪᱤᱠᱟᱹᱭᱮᱫᱟ? ᱤᱧ ᱫᱚ ᱱᱤᱛᱚᱜ ᱫᱚ ᱥᱮᱠ ᱞᱮᱠᱟᱛᱮ ᱠᱚᱞᱮᱡᱽ ᱨᱮᱧ ᱯᱟᱲᱦᱟᱣᱮᱫ ᱠᱚᱣᱟ᱾ ᱚᱠᱟᱴᱟᱜ ᱠᱚᱞᱮᱡᱽ ᱨᱮᱢ ᱯᱟᱲᱦᱟᱣᱮᱫ ᱠᱚᱣᱟ? ᱤᱧ ᱫᱚ ᱢᱟᱱᱠᱚᱨ ᱠᱚᱞᱮᱡᱽ ᱨᱮᱧ ᱯᱟᱲᱦᱟᱣᱮᱫ ᱠᱚᱣᱟ᱾ ᱟᱨ ᱪᱮᱫ ᱮᱢ ᱯᱟᱲᱦᱟᱣᱮᱫ ᱠᱚᱣᱟ ᱟᱢ ᱫᱚ, ᱥᱟᱱᱛᱟᱲᱤ ᱥᱮ? ᱦᱮᱸ, ᱥᱟᱱᱛᱟᱲᱤ ᱛᱤᱧ ᱯᱟᱲᱦᱟᱣᱮᱫ ᱠᱚᱣᱟ᱾ ᱟᱪᱪᱷᱟ, ᱱᱚᱜᱼᱚᱭ ᱡᱮ ᱥᱟᱱᱛᱟᱲᱤᱢ ᱯᱟᱲᱦᱟᱣᱮᱫ ᱠᱚᱫᱚ, ᱱᱚᱣᱟ ᱥᱟᱱᱛᱟᱲᱤ ᱯᱟᱲᱦᱟᱣ ᱛᱮ ᱟᱢ ᱪᱮᱫ ᱞᱮᱠᱟᱢ ᱟᱹᱭᱠᱟᱹᱣ ᱮᱫᱟ? ᱥᱟᱱᱛᱟᱲᱤ ᱯᱟᱲᱦᱟᱣ ᱛᱮᱫᱚ ᱟᱹᱰᱤ ᱢᱚᱡᱽ ᱟᱨ ᱱᱟᱯᱟᱭᱤᱧ ᱟᱹᱭᱠᱟᱹᱣ ᱮᱫᱟ᱾ ᱟᱨ ᱱᱚᱣᱟ ᱨᱮ ᱯᱟᱲᱦᱟᱣ ᱠᱟᱛᱮᱫ ᱱᱚᱣᱟ ᱩᱫᱽᱜᱟᱹᱣ ᱤᱧ ᱧᱟᱢ ᱮᱫᱟ ᱡᱮ ᱥᱟᱹᱨᱤᱜᱮ ᱥᱟᱱᱛᱟᱲᱤ ᱛᱮ ᱯᱟᱲᱦᱟᱣ ᱠᱟᱛᱮᱫ ᱡᱟᱦᱟᱸ ᱢᱚᱱᱮ ᱨᱮᱱᱟᱜ ᱨᱮᱸᱜᱮᱡ ᱛᱮᱛᱟᱝ ᱥᱩᱠ ᱫᱩᱠ ᱡᱚᱛᱚᱣᱟᱜ ᱜᱮ ᱜᱤᱫᱽᱨᱟᱹᱧ ᱞᱟᱹᱭ ᱫᱟᱲᱮᱭᱟᱠᱚ ᱠᱟᱱᱟ᱾ ᱟᱞᱮ ᱞᱮ ᱵᱟᱲᱟᱭᱟ ᱟᱢ ᱫᱚ ᱢᱤᱫ ᱚᱠᱛᱚ ᱨᱤᱱᱤᱡ ᱟᱹᱰᱤ ᱥᱟᱱᱛᱟᱲ ᱯᱟᱹᱨᱥᱤ ᱨᱤᱱᱤᱡ ᱫᱚᱨᱚᱫᱤᱭᱟᱹ ᱦᱚᱲᱮᱢ ᱛᱟᱦᱮᱸ ᱠᱟᱱᱟ, ᱡᱮ ᱟᱢ ᱡᱟᱦᱟᱸᱢ ᱠᱩᱠᱢᱩ ᱞᱮᱫᱟ, ᱚᱱᱟ ᱠᱩᱠᱢᱩ ᱠᱤ ᱛᱮᱦᱮᱧ ᱟᱢᱟᱜ ᱯᱩᱨᱟᱹᱣ ᱠᱟᱱᱟ? ᱦᱮᱸ, ᱱᱚᱣᱟ ᱫᱚ ᱮᱠᱷᱚᱱᱳ ᱵᱟᱝ ᱯᱩᱨᱟᱹᱣ ᱠᱟᱱᱟ᱾ ᱞᱟᱹᱭ ᱜᱟᱱᱚᱜᱼᱟ, ᱵᱟᱹᱭ ᱵᱟᱹᱭ ᱛᱮ ᱯᱩᱨᱟᱹᱣ ᱞᱟᱹᱜᱤᱫᱚᱜᱼᱟ᱾ ᱦᱚᱭᱛᱳ ᱛᱤᱱᱟᱹᱜ ᱥᱟᱞ ᱞᱟᱜᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ, ᱛᱚᱵᱮ ᱯᱩᱨᱟᱹᱜ ᱜᱮᱭᱟ ᱢᱤᱫ ᱫᱤᱱ ᱵᱟᱝ ᱢᱤᱫ ᱫᱤᱱ᱾ ᱡᱟᱦᱟᱸ ᱟᱛᱳ ᱴᱚᱞᱟ ᱠᱚᱨᱮ ᱤᱧ ᱡᱚᱠᱷᱚᱡ ᱱᱚᱣᱟ ᱯᱨᱚᱪᱟᱨ ᱠᱤᱭᱟᱹᱧ ᱚᱞᱪᱤᱠᱤ ᱯᱟᱲᱦᱟᱣ ᱨᱮᱭᱟᱜ, ᱩᱱᱫᱚ ᱱᱚᱣᱟ ᱫᱚᱢᱮ ᱜᱮ ᱵᱟᱫᱷᱟ ᱮᱴᱠᱮᱴᱚᱬᱮ ᱦᱮᱡ ᱟᱠᱟᱱᱟ᱾ ᱮᱢᱚᱱ ᱪᱮᱫ ᱚᱱᱟ ᱠᱷᱚᱵᱚᱨ ᱠᱟᱜᱚᱡᱽ ᱠᱚᱦᱚᱸ ᱥᱮ ᱡᱟᱦᱟᱱᱟᱜ ᱯᱩᱛᱷᱤ ᱠᱚᱦᱚᱸ ᱡᱚᱠᱷᱚᱡ ᱤᱧ ᱥᱚᱫᱚᱨ ᱥᱟᱢᱟᱝ ᱠᱮᱠᱚᱣᱟ, ᱞᱟᱹᱭ ᱠᱮᱭᱟ ᱠᱚ, "ᱱᱚᱣᱟ ᱛᱮ ᱠᱤ ᱪᱟᱹᱠᱨᱤ ᱵᱟᱹᱠᱨᱤ ᱠᱚ ᱧᱟᱢ ᱠᱚᱜᱼᱟ?" ᱢᱮᱱᱠᱷᱟᱱ ᱱᱚᱝᱠᱟᱱᱟᱜ ᱠᱟᱛᱷᱟ ᱠᱚ ᱛᱟᱞᱟᱛᱮ ᱤᱧ ᱦᱚᱸ ᱟᱫᱚᱢ ᱚᱠᱛᱚ ᱨᱤᱧ ᱢᱚᱱᱮ ᱜᱮᱭᱟ, ᱵᱟᱹᱧ ᱞᱟᱹᱭᱟ ᱱᱚᱣᱟ ᱠᱚᱫᱚ, ᱪᱮᱫ ᱪᱚ ᱦᱮᱸᱪᱚᱝ ᱧᱟᱢᱚᱜᱼᱟ ᱥᱮ ᱵᱟᱝ ᱪᱟᱹᱠᱨᱤ᱾ ᱤᱧ ᱦᱚᱸ ᱵᱟᱹᱧ ᱵᱷᱟᱹᱵᱤ ᱫᱟᱲᱮ ᱠᱟᱣᱫᱟ ᱤᱧ ᱡᱮ ᱱᱚᱣᱟ ᱠᱚᱞᱮᱡᱽ ᱨᱤᱧ ᱪᱟᱞᱟᱜᱼᱟ᱾ ᱟᱫᱚ ᱱᱚᱣᱟ ᱨᱮ ᱧᱮᱞ ᱦᱩᱭᱱᱟ, ᱵᱟᱝ ᱵᱟᱝᱛᱮ ᱥᱟᱹᱨᱤ ᱥᱟᱹᱨᱤᱜᱮ ᱱᱚᱣᱟ ᱠᱚᱞᱮᱡᱽ ᱨᱮ ᱪᱟᱞᱟᱣ ᱠᱟᱛᱮᱫ ᱢᱤᱫᱴᱟᱝ ᱡᱮ ᱯᱟᱲᱦᱟᱣ ᱜᱟᱱᱚᱜᱼᱟ, ᱱᱚᱣᱟᱧ ᱱᱟᱣᱟ ᱟᱹᱭᱠᱟᱹᱣᱤᱧ ᱧᱟᱢ ᱠᱮᱫᱟ ᱟᱨ ᱱᱟᱣᱟ ᱫᱟᱲᱮᱧ ᱧᱟᱢ ᱠᱮᱫᱟ, ᱡᱟᱦᱟᱸ ᱫᱚ ᱟᱹᱰᱤ ᱟᱞᱟᱜᱽ ᱜᱮ ᱯᱚᱨᱤᱵᱚᱨᱛᱚᱱ ᱦᱩᱭ ᱟᱠᱟᱱᱟ᱾ ᱛᱟᱦᱚᱞᱮ ᱛᱮᱦᱮᱧᱮᱢ ᱞᱟᱹᱭᱫᱟ ᱥᱟᱱᱛᱟᱲᱤ ᱯᱟᱹᱨᱥᱤ ᱛᱮ ᱯᱟᱲᱦᱟᱣ ᱠᱟᱛᱮ ᱦᱚᱸ ᱪᱟᱹᱠᱨᱤ ᱧᱟᱢᱚᱜᱼᱟ, ᱟᱯᱟᱥᱩᱞᱚᱜ ᱜᱟᱱᱚᱜᱼᱟ? ᱦᱮᱸ, ᱱᱚᱣᱟ ᱧᱟᱢ ᱜᱟᱱᱚᱜᱼᱟ᱾ ᱱᱚᱣᱟ ᱫᱚ ᱮᱠᱟᱞ ᱟᱭᱢᱟ ᱫᱟᱹᱭᱠᱟᱹ ᱮᱢ ᱜᱟᱱᱚᱜᱼᱟ᱾ ᱱᱤᱛᱚᱜ ᱟᱵᱚ ᱵᱚᱱ ᱵᱟᱰᱟᱭ ᱜᱮᱭᱟ ᱡᱮ ᱟᱵᱚᱣᱟᱜ ᱯᱟᱹᱨᱥᱤ ᱛᱮ ᱟᱵᱚ ᱵᱟᱵᱚᱱ ᱪᱚᱨᱪᱟᱭᱮᱫ ᱠᱷᱟᱱ ᱮᱴᱟᱜ ᱠᱚᱠᱚ ᱪᱚᱨᱪᱟᱭ ᱫᱟᱠᱚ ᱟᱨ ᱩᱱᱠᱩ ᱠᱚ ᱧᱟᱢᱮᱫ ᱛᱮ ᱨᱟᱹᱜᱤ ᱟᱹᱲᱤᱥᱚᱜ ᱠᱟᱱᱟ ᱵᱚᱱ, ᱱᱚᱝᱠᱟ ᱦᱚᱸ ᱦᱩᱭᱩᱜ ᱠᱟᱱᱟ᱾ ᱢᱮᱱᱠᱷᱟᱱ ᱵᱟᱝ, ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱡᱚᱠᱷᱚᱱ ᱛᱮ ᱥᱮᱞᱮᱫ ᱟᱠᱟᱱᱟ, ᱚᱱᱟ ᱞᱮᱠᱟᱛᱮ ᱱᱚᱣᱟ ᱫᱚ ᱡᱚᱛᱚ ᱦᱚᱲ ᱜᱮ, ᱡᱚᱛᱚ ᱦᱚᱲᱟᱜ ᱯᱟᱹᱨᱥᱤ ᱠᱟᱱᱟ ᱟᱨ ᱚᱱᱟ ᱪᱟᱨᱪᱟᱣ ᱞᱮᱠ ᱠᱟᱱ ᱛᱟᱵᱚᱱᱟ ᱡᱚᱛᱚ ᱠᱚᱛᱮ᱾ ᱛᱟᱦᱚᱞᱮᱢ ᱞᱟᱹᱭᱫᱟ ᱛᱮᱦᱮᱧ ᱫᱚ ᱥᱟᱱᱛᱟᱲᱤ ᱯᱟᱹᱨᱥᱤ ᱫᱚ ᱥᱩᱫᱷᱩ ᱟᱵᱚ ᱥᱩᱢᱩᱝᱟᱜ ᱫᱚ ᱵᱟᱝᱟ, ᱱᱚᱣᱟ ᱵᱷᱟᱨᱚᱛ ᱫᱤᱥᱚᱢ ᱨᱮ ᱛᱟᱢᱟᱢ ᱡᱟᱹᱛᱤᱭᱟᱜ ᱠᱟᱱᱟ᱾ ᱦᱮᱸ, ᱦᱮᱸ, ᱱᱚᱣᱟ ᱛᱟᱢᱟᱢ ᱡᱟᱹᱛᱤᱭᱟᱜ ᱥᱮ ᱛᱟᱢᱟᱢ ᱦᱚᱲ ᱠᱚᱣᱟᱜ ᱠᱟᱱᱟ ᱱᱚᱣᱟ ᱫᱚ᱾ ᱛᱟᱦᱚᱞᱮ ᱱᱤᱛ ᱚᱠᱛᱚ ᱨᱮ ᱟᱵᱚ, ᱛᱟᱦᱚᱞᱮ ᱱᱚᱣᱟ ᱟᱵᱚ ᱥᱟᱱᱛᱟᱲᱤ ᱯᱟᱹᱨᱥᱤ ᱟᱨᱦᱚᱸ ᱞᱟᱦᱟ ᱥᱮᱫ ᱩᱛᱱᱟᱹᱣ ᱞᱟᱹᱜᱤᱫ ᱟᱵᱚ ᱪᱮᱫ ᱞᱮᱠᱟ ᱠᱟᱹᱢᱤ ᱦᱩᱭ ᱟᱵᱚᱱᱟ? ᱮᱛᱚᱦᱚᱵ ᱨᱮ ᱠᱟᱹᱢᱤ ᱫᱚ ᱱᱚᱝᱠᱟ ᱦᱩᱭᱩᱜᱼᱟ ᱡᱮ ᱚᱞ ᱵᱤᱞ ᱯᱳᱭᱞᱳ, ᱟᱫᱚ ᱚᱞ ᱵᱤᱞ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱦᱟᱹᱨ ᱥᱟᱢᱴᱟᱣ ᱠᱟᱛᱮ ᱟᱨᱦᱚᱸ ᱱᱟᱣᱟ ᱨᱮᱞ ᱩᱰᱩᱠ ᱞᱟᱹᱠᱛᱤᱜ ᱠᱟᱱᱟ ᱱᱚᱰᱮ᱾ ᱟᱫᱚ ᱱᱤᱛᱚᱜ ᱚᱱᱠᱟᱱᱟᱜ ᱠᱟᱹᱢᱤ ᱦᱚᱨᱟ ᱠᱚ ᱵᱟᱝ ᱧᱮᱞᱚᱜ ᱠᱟᱱ ᱛᱟᱵᱚᱱᱟ᱾ ᱟᱨᱦᱚᱸ ᱚᱱᱠᱟ ᱜᱮ ᱧᱮᱞᱚᱜ ᱠᱟᱱᱟ, ᱟᱛᱳ ᱴᱚᱞᱟ ᱤᱥᱠᱩᱞ ᱠᱚᱨᱮ ᱦᱚᱸ ᱡᱟᱦᱟᱸ ᱛᱤᱱᱟᱹᱜ ᱥᱩᱨ ᱥᱩᱯᱩᱨ ᱢᱟᱪᱮᱫ ᱠᱚ ᱢᱮᱱᱟᱜ ᱠᱚᱣᱟ, ᱚᱱᱠᱟ ᱯᱷᱤᱞᱰ ᱨᱮ ᱠᱟᱹᱢᱤ ᱵᱟᱵᱚᱱ ᱪᱟᱞᱟᱜ ᱠᱟᱱᱟ, ᱥᱮ ᱟᱨᱦᱚᱸ ᱚᱱᱠᱟ ᱜᱟᱨᱡᱮᱱ ᱠᱚᱦᱚᱸ ᱵᱟᱝ ᱠᱚ ᱜᱚᱲᱚ ᱜᱚᱯᱚᱲᱚᱜ ᱠᱟᱱᱟ᱾ ᱱᱚᱣᱟ ᱜᱮᱯ ᱦᱩᱭ ᱠᱷᱟᱹᱛᱤᱨ ᱛᱮ ᱚᱞᱚᱜ ᱯᱟᱲᱦᱟᱣ ᱠᱚᱦᱚᱸ ᱛᱟᱭᱚᱢᱚᱜ ᱠᱟᱱᱟ ᱢᱮᱱᱛᱮ ᱤᱧᱤᱧ ᱢᱚᱱᱮᱭᱮᱫᱟ᱾ ᱟᱨ ᱢᱤᱫᱴᱟᱝ ᱤᱧ ᱱᱚᱰᱮᱧ ᱞᱟᱹᱭᱟ, ᱱᱚᱜᱼᱚᱭ ᱡᱟᱦᱟᱸ ᱛᱤᱱᱟᱹᱜ ᱟᱞᱮ ᱱᱚᱣᱟ ᱠᱚᱞᱮᱡᱽ ᱞᱮᱵᱮᱞ ᱠᱚᱨᱮ ᱢᱮᱱᱟᱜ ᱞᱮᱭᱟ ᱜᱚᱢᱠᱮ ᱠᱚ, ᱟᱞᱮ ᱠᱚᱣᱟᱜ ᱦᱚᱸ ᱠᱟᱹᱢᱤ ᱦᱚᱨᱟ ᱩᱫᱩᱜ ᱞᱟᱹᱠᱛᱤ ᱠᱟᱱᱟ᱾ ᱯᱨᱚᱛᱛᱮᱠᱴᱤ ᱠᱚᱞᱮᱡᱽ ᱨᱮ ᱡᱩᱫᱤ ᱱᱚᱝᱠᱟ ᱵᱚᱱ ᱥᱟᱵ ᱫᱟᱲᱮᱭᱟᱜᱼᱟ, ᱛᱟᱦᱚᱞᱮ ᱟᱨᱦᱚᱸ ᱰᱮᱵᱷᱞᱚᱯ ᱦᱩᱭ ᱫᱟᱲᱮᱭᱟᱜᱼᱟ᱾ ᱟᱨ ᱱᱚᱣᱟ ᱥᱩᱢᱩᱝ ᱫᱚ ᱵᱟᱝ, ᱚᱸᱰᱮ ᱚᱱᱟ ᱠᱚᱞᱮᱡᱽ ᱨᱮ ᱦᱚᱭᱛᱳ ᱥᱮᱢᱤᱱᱟᱨ, ᱳᱭᱮᱵᱤᱱᱟᱨ, ᱱᱚᱣᱟ ᱠᱚᱭᱮᱠ ᱡᱚᱱ ᱜᱚᱢᱠᱮ ᱠᱚᱜᱮ ᱫᱮᱞᱟ ᱦᱩᱭᱱᱟ, ᱚᱱᱟ ᱫᱚ ᱵᱟᱝ᱾ ᱤᱧ ᱫᱩᱧ ᱢᱚᱱᱮᱭᱟ ᱱᱟᱣᱟ ᱱᱟᱣᱟ ᱚᱱᱚᱞᱤᱭᱟᱹ ᱠᱚᱦᱚᱸ ᱢᱮᱱᱟᱜ ᱠᱚᱣᱟ, ᱡᱟᱦᱟᱸᱭ ᱠᱚ, ᱡᱟᱦᱟᱸ ᱢᱟᱨᱮ ᱠᱚ ᱚᱱᱚᱞᱤᱭᱟᱹ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱠᱚᱣᱟᱜ ᱦᱚᱸ ᱥᱚᱢᱢᱮᱞᱚᱱ ᱥᱮ ᱢᱤᱫ ᱥᱟᱶᱛᱮ ᱫᱩᱲᱩᱵ ᱧᱟᱯᱟᱢ ᱦᱩᱭ ᱞᱮᱱᱠᱷᱟᱱ ᱟᱨᱦᱚᱸ ᱰᱮᱵᱷᱞᱚᱯ ᱦᱩᱭ ᱫᱟᱲᱮᱭᱟᱜᱼᱟ ᱱᱚᱣᱟ ᱥᱟᱱᱛᱟᱲᱤ ᱯᱟᱹᱨᱥᱤ ᱥᱟᱶᱦᱮᱫ ᱨᱮᱭᱟᱜ᱾ ᱱᱚᱜᱼᱚᱭ ᱡᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱟᱨ ᱥᱟᱱᱛᱟᱲᱤ ᱯᱟᱹᱨᱥᱤ ᱛᱮ ᱥᱟᱶᱦᱮᱫ ᱪᱚᱨᱪᱟ, ᱱᱚᱣᱟ ᱨᱮ ᱩᱫᱽᱜᱟᱹᱣ ᱞᱟᱹᱜᱤᱫ ᱛᱮ ᱟᱨ ᱟᱢ ᱩᱱᱠᱩ ᱡᱟᱦᱟᱸᱭ ᱧᱮᱧᱮᱞᱤᱭᱟᱹ ᱠᱚ, ᱩᱱᱠᱩ ᱪᱮᱫ ᱥᱟᱸᱫᱮᱥ ᱮᱢ ᱮᱢᱟ ᱠᱚᱣᱟ? ᱦᱮᱸ, ᱧᱮᱧᱮᱞᱤᱭᱟᱹ ᱠᱚ ᱴᱷᱮᱱ ᱱᱤᱭᱟᱹ ᱥᱟᱸᱫᱮᱥ ᱮᱢ ᱥᱟᱱᱟᱧ ᱠᱟᱱᱟ, ᱡᱟᱦᱟᱸ ᱛᱤᱱᱟᱹᱜ ᱱᱚᱜᱼᱚᱭ ᱡᱮ ᱟᱵᱚ ᱥᱟᱶᱦᱮᱫ ᱚᱞᱚᱜ ᱯᱟᱲᱦᱟᱣ ᱪᱚᱨᱪᱟ ᱵᱟᱝ ᱠᱟᱛᱮᱫ ᱟᱵᱚ ᱮᱴᱟᱜ ᱥᱮᱫ ᱵᱚᱱ ᱥᱟᱰᱚᱜ ᱠᱟᱱᱟ, ᱡᱟᱦᱟᱸ ᱨᱮᱫᱚ ᱵᱟᱝ ᱮᱱᱮᱡ ᱞᱟᱹᱠᱛᱤ ᱠᱟᱱᱟ, ᱚᱱᱠᱟᱱᱟᱜ ᱮᱱᱮᱡ ᱥᱮᱨᱮᱧ ᱠᱚᱦᱚᱸ ᱵᱚᱱ ᱪᱟᱨᱪᱟ ᱧᱚᱜ ᱮᱫᱟ᱾ ᱟᱨ ᱚᱱᱟ ᱵᱮᱜᱚᱨ ᱦᱚᱸ ᱟᱵᱚ ᱧᱮᱞᱟᱵᱚᱱ, ᱚᱱᱮ ᱡᱟᱦᱟᱸ ᱤᱛᱩᱱ ᱟᱥᱲᱟ, ᱟᱥᱮᱠᱟ ᱛᱮ ᱦᱩᱭᱩᱜ, ᱟᱭᱥᱮᱠ ᱛᱮ ᱦᱩᱭᱩᱜ, ᱪᱟᱦᱮ ᱮᱴᱟᱜ ᱮᱴᱟᱜ ᱥᱚᱝᱜᱚᱴᱷᱚᱱ ᱛᱟᱞᱟᱛᱮ ᱡᱟᱦᱟᱸ ᱠᱚᱨᱮ ᱦᱩᱭᱩᱜ ᱠᱟᱱ, ᱚᱱᱟ ᱠᱚᱨᱮ ᱚᱞᱚᱜ ᱯᱚᱲᱦᱚᱱ ᱱᱤᱡᱮᱛᱮ ᱪᱟᱞᱟᱣ ᱠᱟᱛᱮ ᱚᱞᱚᱜ ᱯᱚᱲᱦᱚᱱ ᱚᱠᱟ ᱞᱮᱠᱟ ᱦᱩᱭ ᱞᱮᱠ ᱠᱟᱱ ᱛᱟᱵᱚᱱᱟ, ᱚᱱᱟ ᱜᱚᱲᱚ ᱜᱚᱯᱚᱲᱚ ᱦᱟᱛᱟᱣ ᱞᱟᱹᱠᱛᱤ ᱠᱟᱱᱟ᱾ ᱯᱨᱚᱭᱳᱡᱚᱱ ᱨᱮ ᱚᱲᱟᱜ ᱨᱮᱱ ᱦᱚᱲ ᱠᱚᱴᱷᱮᱱ ᱦᱚᱸ ᱵᱟᱠᱚ ᱮᱢᱚᱜᱼᱟ ᱠᱟᱹᱣᱰᱤ ᱠᱚ, ᱮᱴᱟᱜ ᱠᱚᱴᱷᱮᱱ ᱠᱚᱦᱚᱸ ᱠᱟᱹᱢᱤ ᱠᱟᱹᱥᱱᱤ ᱠᱟᱛᱮ ᱨᱮᱦᱚᱸ ᱚᱱᱟ ᱠᱟᱹᱣᱰᱤ ᱟᱨᱡᱟᱣ ᱠᱟᱛᱮ ᱚᱱᱟ ᱯᱩᱛᱷᱤ ᱠᱤᱨᱤᱧ, ᱡᱟᱦᱟᱸ ᱨᱮ ᱱᱚᱰᱮ ᱵᱟᱨᱭᱟ ᱯᱮᱭᱟ ᱚᱱᱚᱞᱤᱭᱟᱹ ᱠᱚᱦᱚᱸ ᱵᱚᱱ ᱧᱟᱢ ᱠᱟᱜ ᱠᱚᱣᱟ ᱱᱚᱣᱟ ᱥᱮᱱᱮᱞᱮᱫ ᱟᱠᱷᱲᱟ ᱨᱮ, ᱩᱱᱠᱩ ᱠᱚᱣᱟᱜ ᱵᱳᱭ ᱠᱚᱦᱚᱸ ᱡᱩᱫᱤ ᱵᱚᱱ ᱠᱤᱨᱤᱧ ᱟᱹᱠᱷᱨᱤᱧ ᱠᱟᱛᱮ ᱵᱚᱱ ᱟᱵᱚ ᱵᱚᱱ ᱯᱟᱲᱦᱟᱣ ᱫᱟᱲᱮᱭᱟᱜᱼᱟ, ᱛᱟᱦᱚᱞᱮ ᱟᱵᱚ ᱟᱯᱟᱥᱩᱞ ᱦᱚᱸ ᱦᱩᱭᱩᱜᱼᱟ ᱟᱨ ᱚᱱᱟ ᱥᱟᱶᱛᱮ ᱟᱵᱚᱣᱟᱜ ᱟᱹᱠᱤᱞ ᱜᱮᱭᱟᱱ, ᱵᱩᱨᱫᱷᱤ ᱜᱮᱭᱟᱱ ᱡᱚᱛᱚᱣᱟᱜ ᱯᱮᱨᱮᱡ ᱯᱩᱨᱚᱱ ᱠᱟᱛᱮ ᱟᱵᱚ ᱟᱨᱦᱚᱸ ᱥᱟᱶᱦᱮᱫ ᱯᱟᱹᱨᱥᱤ ᱦᱟᱨᱟ ᱵᱩᱨᱩ ᱨᱮ ᱢᱟᱨᱟᱝ ᱠᱟᱹᱢᱤ ᱮᱢ ᱫᱟᱲᱮᱭᱟᱜᱼᱟᱭ ᱢᱮᱱᱛᱮᱧ ᱢᱚᱱᱮᱭᱮᱫᱟ᱾ ᱥᱟᱱᱛᱟᱲᱤ ᱯᱟᱹᱨᱥᱤ ᱪᱟᱨᱪᱟᱣ ᱥᱟᱶᱦᱮᱫ ᱨᱮ ᱟᱨ ᱥᱮᱪᱮᱫ ᱨᱮ, ᱚᱱᱟᱨᱮ ᱟᱹᱰᱤ ᱜᱚᱱᱚᱝᱟᱱ ᱩᱫᱽᱜᱟᱹᱣ ᱠᱟᱛᱷᱟ ᱢᱮᱱ ᱠᱷᱟᱹᱛᱤᱨ ᱛᱮᱦᱮᱧ ᱫᱚ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱱᱤᱱᱟᱹᱜ ᱜᱮᱵᱚᱱ ᱜᱟᱞᱢᱟᱨᱟᱣᱟ᱾ ᱢᱟ ᱮᱱᱠᱷᱟᱱ ᱟᱞᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱢᱟᱱᱚᱛᱟᱱ ᱜᱚᱢᱠᱮ ᱡᱚᱦᱟᱨ ᱜᱮ᱾ ᱡᱚᱦᱟᱨ ᱜᱮ᱾ ᱥᱟᱨ ᱥᱟᱹᱜᱩᱱ ᱯᱚᱛᱨᱤᱠᱟ ᱟᱹᱰᱤ ᱟᱹᱰᱤ ᱥᱟᱨᱦᱟᱣ ᱤᱧᱟᱹᱜ ᱱᱚᱣᱟ ᱥᱟᱠᱷᱟᱛᱠᱟᱨ ᱦᱟᱛᱟᱣ ᱠᱷᱟᱹᱛᱤᱨ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾